ᱚᱠᱛᱚ, ᱴᱟᱭᱤᱢ᱾ ᱴᱟᱲᱟᱝ, ᱟᱣᱟᱨᱥ᱾ ᱴᱤᱬᱤᱡ, ᱢᱤᱱᱤᱴ᱾ ᱴᱤᱯᱤᱡ, ᱥᱮᱠᱮᱱᱰ᱾ ᱥᱤᱧ, ᱰᱮ᱾ ᱧᱤᱫᱟᱹ, ᱱᱟᱭᱤᱴ᱾ ᱥᱮᱛᱟᱜ, ᱢᱚᱨᱱᱤᱝ᱾ ᱟᱹᱭᱩᱵ, ᱰᱟᱥᱠ᱾ ᱛᱤᱠᱤᱱ, ᱱᱩᱱ᱾ ᱛᱟᱨᱟᱥᱤᱧ, ᱤᱵᱷᱤᱱᱤᱝ᱾ ᱫᱷᱤᱱᱟᱹᱝ, ᱮᱴ ᱫᱮᱴ ᱴᱟᱭᱤᱢ᱾ ᱱᱤᱛ, ᱱᱟᱣ᱾ ᱮᱱᱟᱝ, ᱫᱮᱱ᱾ ᱛᱟᱞᱟ ᱧᱤᱫᱟᱹ, ᱢᱤᱰᱱᱟᱭᱤᱴ᱾ ᱵᱟᱹᱥᱭᱟᱹᱢ, ᱯᱷᱚᱨᱱᱩᱱ᱾ ᱛᱤᱠᱤᱱ ᱟᱹᱪᱩᱨ, ᱟᱯᱷᱴᱟᱨᱱᱩᱱ᱾ ᱛᱮᱦᱮᱧ, ᱴᱩᱰᱮ᱾ ᱜᱟᱯᱟ, ᱴᱩᱢᱚᱨᱳ᱾ ᱦᱚᱞᱟ, ᱭᱮᱥᱴᱟᱨᱰᱮ᱾ ᱦᱟᱯᱛᱟ, ᱣᱤᱠ᱾ ᱪᱟᱸᱫᱚ, ᱢᱚᱱᱛᱷ᱾ ᱛᱟᱨᱟ ᱪᱟᱸᱫᱚ, ᱯᱷᱚᱨᱴᱱᱟᱭᱤᱴ᱾ ᱠᱩᱱᱟᱹᱢᱤ, ᱯᱷᱩᱞ ᱢᱩᱱ᱾ ᱟᱢᱵᱟᱵᱟᱹᱥᱭᱟᱹ, ᱱᱤᱭᱩ ᱢᱩᱱ᱾ ᱥᱮᱨᱢᱟ, ᱤᱭᱟᱨ᱾ ᱱᱮᱛᱟᱨ, ᱱᱟᱦᱟᱜ, ᱯᱨᱮᱡᱮᱱᱴ᱾ ᱥᱮᱫᱟᱭ, ᱯᱟᱹᱦᱤᱞ, ᱯᱟᱥᱴ᱾ ᱟᱜᱟᱢ, ᱫᱟᱨᱟᱭ, ᱯᱷᱤᱭᱩᱪᱟᱨ᱾ ᱵᱚᱸᱜᱟ, ᱢᱟᱱᱛᱷ᱾ ᱢᱟᱦᱟ, ᱰᱮ᱾ ᱫᱟᱨᱟᱭ ᱠᱟᱱ ᱢᱟᱦᱟ, ᱱᱮᱠᱥᱴ ᱰᱮ᱾ ᱯᱚᱞᱚᱢᱮᱱ ᱢᱟᱦᱟ, ᱯᱨᱤᱵᱷᱤᱭᱟᱥ ᱰᱮ᱾ ᱢᱟᱦᱟᱫᱮᱨ, ᱵᱤᱯᱷᱳᱨ ᱰᱮ᱾ ᱢᱮᱭᱟᱝ, ᱰᱮ ᱟᱯᱷᱴᱟᱨ ᱴᱩᱢᱚᱨᱳ᱾ ᱮᱸᱫᱽᱨᱟᱭ, ᱱᱮᱠᱥᱴ 3 ᱰᱮ᱾ ᱥᱟᱹᱦᱤᱛ, ᱤᱭᱟᱨ᱾ ᱱᱤᱭᱟᱹ ᱥᱮᱨᱢᱟ, ᱫᱤᱥ ᱤᱭᱟᱨ᱾ ᱫᱤᱱ ᱠᱟᱞᱚᱢ, ᱞᱟᱥᱴ ᱤᱭᱟᱨ᱾ ᱦᱚᱞ ᱠᱟᱞᱚᱢ, 1 ᱤᱭᱟᱨ ᱮᱜᱳ᱾ ᱠᱟᱞᱚᱢ, ᱱᱮᱠᱥᱴ ᱤᱭᱟᱨ᱾ ᱥᱟᱛᱚᱢ, ᱱᱮᱠᱥᱴ 1 ᱤᱭᱟᱨ ᱟᱯᱷᱴᱟᱨ᱾ ᱡᱩᱜᱽ, ᱮᱡᱽ᱾ ᱥᱚᱛ ᱡᱩᱜᱽ, ᱫᱟ ᱜᱳᱞᱰᱮᱱ ᱮᱡᱽ᱾ ᱠᱩᱞᱤ ᱡᱩᱜᱽ, ᱫᱟ ᱟᱭᱨᱚᱱ ᱮᱡᱽ᱾ ᱵᱮᱲᱟ ᱨᱟᱠᱟᱵ, ᱥᱟᱱᱨᱟᱭᱤᱡᱽ᱾ ᱵᱮᱲᱟ ᱦᱟᱹᱥᱩᱨ, ᱥᱟᱱᱥᱮᱴ᱾ ᱫᱤᱱᱟᱹᱢ, ᱰᱮᱞᱤ᱾